ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱛᱟᱵᱚ ᱫᱚ ᱱᱟᱦᱟᱜ ᱱᱚᱜᱼᱚᱭ ᱱᱟᱦᱟᱜ ᱨᱟᱡᱽᱜᱷᱟᱴ ᱞᱮ ᱥᱮᱴᱮᱨ ᱟᱠᱟᱱᱟ᱾ ᱟᱨ ᱦᱚᱞᱟ ᱢᱟᱦᱫᱮᱨ ᱫᱚ ᱱᱟᱦᱟᱜ ᱡᱟᱦᱟᱸ ᱠᱤ ᱠᱚᱴᱚᱠ ᱨᱮᱞᱮ ᱯᱨᱳᱜᱨᱟᱢ ᱠᱮᱜᱼᱟ, ᱟᱴᱷᱚᱜᱚᱲ ᱨᱮ, ᱚᱸᱰᱮ ᱛᱟᱵᱚᱱ ᱯᱨᱳᱜᱨᱟᱢ ᱪᱟᱵᱟ ᱠᱟᱛᱮ ᱟᱹᱰᱤ ᱡᱳᱨ ᱞᱟᱜᱽᱬᱮ ᱮᱱᱮᱡ ᱦᱩᱭᱱᱟ᱾ ᱱᱚᱝᱠᱟ ᱛᱟᱵᱚᱱ ᱞᱟᱜᱽᱬᱮ ᱮᱱᱮᱡ ᱵᱟᱲᱟ ᱠᱟᱛᱮ ᱱᱟᱦᱟᱜ ᱱᱚᱰᱮ ᱱᱟᱦᱟᱜ ᱨᱟᱡᱽᱜᱷᱟᱴ ᱞᱮ ᱥᱮᱴᱮᱨ ᱟᱠᱟᱱᱟ᱾ ᱯᱩᱨᱟᱹ ᱥᱮᱛᱟᱜ ᱨᱮ ᱯᱩᱨᱟᱹ ᱦᱟᱱᱟ ᱜᱟᱰᱟ ᱥᱮᱱ ᱞᱮ ᱪᱟᱞᱟᱣ ᱞᱮᱱᱟ᱾ ᱛᱟᱵᱚᱱ ᱱᱤᱛᱚᱜ ᱫᱚ ᱥᱚᱵᱚᱨᱱᱚᱠᱷᱟ ᱜᱟᱰᱟ ᱛᱟᱞᱟ ᱨᱮ ᱢᱮᱱᱟᱜ ᱞᱮᱭᱟ᱾ ᱱᱚᱜᱼᱚ ᱱᱚᱝᱠᱟ ᱛᱟᱵᱚᱱ ᱯᱩᱨᱟᱹ ᱱᱚᱜᱼᱚ ᱱᱚᱝᱠᱟᱛᱮ ᱦᱟᱱᱮ ᱱᱟᱦᱟᱜ ᱥᱟᱺᱜᱤᱧ ᱨᱮ ᱯᱚᱞᱚ ᱧᱮᱞᱚᱜ ᱠᱟᱱ, ᱚᱱᱠᱟᱛᱮ ᱱᱟᱦᱟᱜ ᱟᱞᱮᱨᱮᱱ ᱦᱚᱲ ᱠᱚ ᱯᱮᱨᱮᱡ ᱟᱠᱟᱱᱟ, ᱚᱱᱠᱟ ᱛᱮᱠᱚ ᱛᱩᱯᱩᱱ ᱠᱟᱱᱟ, ᱱᱚᱝᱠᱟᱛᱮ ᱱᱟᱛᱮ ᱫᱷᱟᱹᱵᱤᱡ ᱦᱟᱱᱛᱮ᱾ ᱟᱨ ᱱᱚᱰᱮ ᱱᱟᱦᱟᱜ ᱛᱮᱧᱟᱝ ᱢᱮᱱᱟᱭᱟ, ᱟᱨ ᱦᱟᱱᱛᱮ ᱨᱮ ᱡᱟᱶᱟᱭ ᱢᱮᱱᱟᱭᱟ, ᱟᱨ ᱱᱚᱰᱮ ᱱᱚᱣᱟ ᱫᱟᱜ ᱛᱟᱞᱟ ᱨᱮᱜᱮ ᱡᱚᱛᱚᱣᱟᱜ ᱜᱟᱱᱚᱜ ᱠᱟᱱᱟ᱾ ᱟᱹᱰᱤ ᱞᱚᱵᱽ ᱜᱮ ᱵᱷᱟᱹᱭ᱾ ᱟᱨ ᱤᱧ ᱛᱟᱵᱚᱱ ᱫᱚ ᱯᱩᱨᱟᱹᱧ ᱞᱚᱦᱚᱫ ᱪᱟᱵᱟ ᱟᱠᱟᱱᱟ ᱩᱫᱽᱜᱟᱹᱨ ᱛᱮ᱾ ᱟᱫᱚ ᱱᱤᱛᱚᱜ ᱫᱚ ᱯᱩᱨᱟᱹ ᱡᱚᱵᱮ ᱩᱛᱟᱹᱨ ᱦᱩᱭᱩᱜᱼᱟ᱾ ᱟᱨ ᱱᱤᱛᱚᱜ ᱛᱟᱵᱚᱱ ᱫᱚ ᱱᱟᱦᱟᱜ ᱱᱚᱣᱟ ᱯᱚᱞᱚ ᱪᱮᱛᱟᱱ ᱨᱮ ᱢᱮᱱᱟᱜ ᱞᱮᱭᱟ᱾ ᱱᱚᱣᱟ ᱯᱚᱞᱚ ᱱᱟᱦᱟᱜ, ᱱᱚᱣᱟ ᱫᱚ ᱨᱟᱡᱽᱜᱷᱟᱴ ᱯᱚᱞᱚ ᱠᱟᱱᱟ, ᱦᱮᱸ ᱪᱮ᱾ ᱚᱱᱛᱮ ᱨᱮ ᱛᱮᱧᱟᱝ ᱟᱨ ᱡᱟᱶᱟᱭ ᱱᱟᱦᱟᱜ ᱠᱤᱱ ᱪᱟᱞᱟᱣ ᱠᱟᱱᱟ ᱚᱱᱛᱮ᱾ ᱟᱨ ᱱᱚᱰᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱱᱚᱣᱟ ᱫᱚ ᱱᱟᱦᱟᱜ ᱢᱮᱲᱟ ᱨᱮᱱᱟᱜ ᱫᱚᱠᱟᱱ ᱠᱚ ᱵᱟᱹᱭᱥᱟᱹᱣ ᱠᱟᱱᱟ᱾ ᱪᱮᱛᱟᱱ ᱠᱷᱚᱱᱟᱜ ᱟᱹᱰᱤ ᱞᱚᱵᱽ ᱜᱮ ᱧᱮᱞᱚᱜ ᱠᱟᱱᱟ ᱵᱷᱟᱹᱭ᱾ ᱰᱨᱳᱱ ᱛᱮ ᱩᱴᱷᱟᱹᱣ ᱠᱟᱜ ᱞᱮᱠᱟ ᱧᱮᱞᱚᱜ ᱠᱟᱱᱟ ᱮᱠᱫᱚᱢ᱾ ᱟᱨᱦᱚᱸ ᱦᱟᱱᱟ ᱫᱷᱟᱨᱮ ᱱᱟᱦᱟᱜ ᱱᱟᱜᱚᱨ ᱫᱚᱞᱟ ᱠᱚ ᱢᱮᱱᱟᱜᱼᱟ, ᱦᱟᱱᱮ ᱦᱟᱱᱛᱮ ᱨᱮ ᱛᱟᱵᱚᱱ, ᱦᱟᱱᱮ ᱛᱟᱨᱟ᱾ ᱛᱟᱨᱯᱚᱨᱮ ᱚᱱᱟ ᱜᱟᱰᱟ ᱠᱷᱚᱱᱟᱜ ᱱᱤᱛᱚᱜ ᱫᱚ ᱱᱟᱦᱟᱜ ᱛᱩᱯᱩ ᱠᱟᱛᱮ ᱞᱮ ᱦᱮᱡ ᱟᱠᱟᱱᱟ᱾ ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ ᱱᱟᱦᱟᱜ 12ᱴᱟ, 12ᱴᱟ ᱱᱟᱦᱟᱜ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱞᱮ ᱪᱟᱞᱟᱜ ᱠᱟᱱᱟ, ᱦᱮᱸ ᱪᱮ᱾ ᱯᱩᱨᱟᱹ ᱞᱚᱵᱽ ᱜᱮ ᱱᱟᱦᱟᱜ ᱫᱟᱠᱟ ᱡᱚᱢ ᱞᱮ ᱪᱟᱞᱟᱜ ᱠᱟᱱᱟ᱾ ᱟᱨ ᱱᱚᱛᱮ ᱨᱮ ᱱᱟᱦᱟᱜ ᱥᱟᱨ ᱱᱟᱦᱟᱜ ᱴᱳᱠᱮᱱ ᱮ ᱮᱢᱟ ᱠᱚ ᱠᱟᱱ ᱛᱟᱞᱮᱭᱟ᱾ ᱟᱨ ᱱᱚᱛᱮ ᱨᱮ ᱱᱟᱦᱟᱜ ᱛᱟᱵᱚᱱ ᱱᱚᱜᱼᱚᱭ ᱛᱟᱨᱟᱱ ᱯᱮᱱᱰᱮᱞ, ᱱᱚᱜᱼᱚ ᱱᱚᱝᱠᱟ ᱛᱟᱵᱚᱱ ᱱᱟᱦᱟᱜ ᱱᱚᱰᱮ ᱯᱮᱱᱰᱮᱞ ᱢᱮᱱᱟᱜᱼᱟ, ᱯᱩᱨᱟᱹ ᱱᱟᱦᱟᱜ ᱞᱮ ᱥᱮᱴᱮᱨ ᱟᱠᱟᱱᱟ᱾ ᱦᱟᱱᱮ ᱛᱟᱨᱟᱱ ᱵᱚᱥ, ᱟᱨ ᱱᱚᱛᱮ ᱨᱮ ᱱᱟᱦᱟᱜ ᱞᱚᱨᱤ ᱢᱮᱱᱟᱜᱼᱟ ᱦᱟᱱᱮ ᱛᱟᱨᱟᱱ, ᱟᱨ ᱢᱤᱫᱴᱟᱝ ᱞᱚᱨᱤ ᱫᱚ ᱚᱠᱟᱭᱮᱱᱟ, ᱦᱟᱱᱟ ᱫᱷᱟᱨᱮ ᱢᱮᱱᱟᱜᱼᱟ᱾ ᱟᱨ ᱛᱟᱵᱚᱱ ᱱᱚᱜᱼᱚ ᱱᱚᱝᱠᱟ ᱱᱟᱦᱟᱜ ᱠᱤᱪᱷᱩ ᱱᱟᱡᱟᱨᱟ ᱛᱟᱵᱚᱱ᱾ ᱟᱨ ᱱᱚᱰᱮ ᱱᱟᱦᱟᱜ ᱵᱟᱹᱞᱤ ᱠᱚ ᱜᱟᱫᱟ ᱟᱠᱟᱫᱼᱟ, ᱟᱹᱰᱤ ᱪᱮᱦᱨᱟ ᱵᱷᱟᱹᱭ᱾ ᱟᱨ ᱱᱚᱛᱮ ᱱᱟᱦᱟᱜ ᱛᱟᱵᱚᱱ ᱱᱚᱝᱠᱟ ᱛᱮ ᱱᱟᱦᱟᱜ ᱞᱮ ᱪᱟᱞᱟᱜ ᱠᱟᱱᱟ ᱱᱟᱦᱟᱜ ᱦᱳᱴᱮᱞ ᱱᱟᱦᱟᱜ᱾ ᱱᱚᱛᱮ ᱱᱟᱜ ᱠᱚ ᱦᱤᱡᱩᱜ ᱠᱟᱱᱟ ᱟᱭᱳ ᱦᱚᱲ ᱠᱚ, ᱟᱨ ᱱᱚᱛᱮ ᱨᱮ ᱵᱟᱵᱟ ᱦᱚᱲ ᱠᱚ ᱪᱟᱞᱟᱜ ᱠᱟᱱᱟ, ᱦᱮᱸ ᱪᱮ᱾ ᱱᱚᱛᱮ ᱨᱮ ᱛᱟᱵᱚᱱ ᱦᱟᱸᱜ ᱠᱤᱪᱷᱩ ᱟᱵᱚᱨᱮᱱ ᱵᱮᱴᱟ ᱠᱚ, ᱵᱟᱵᱟ ᱦᱚᱲ ᱠᱚᱠᱚ ᱛᱩᱯᱩᱱ ᱠᱟᱱᱟ᱾ ᱯᱩᱨᱟᱹ ᱵᱚᱰᱤ ᱠᱚ ᱥᱠᱤᱱ ᱯᱷᱟᱨᱪᱟᱭᱮᱫ ᱛᱟᱠᱚᱣᱟ᱾ ᱞᱟᱡᱟᱜ ᱠᱟᱱᱟ ᱠᱚ᱾ ᱚ, ᱞᱟᱡᱟᱣ ᱢᱟ ᱞᱟᱡᱟᱣ᱾ ᱟᱨ ᱱᱚᱰᱮ ᱱᱟᱜ ᱯᱩᱠᱷᱨᱤ ᱢᱮᱱᱟᱜᱼᱟ ᱱᱚᱰᱮ, ᱦᱮᱸ ᱪᱮ᱾ ᱱᱚᱰᱮ ᱫᱚ ᱦᱟᱹᱠᱩ ᱠᱚ ᱢᱮᱱᱟᱜ ᱠᱚᱣᱟ᱾ ᱟᱨ ᱟᱹᱰᱤ ᱪᱮᱦᱨᱟ ᱵᱷᱟᱹᱭ᱾ ᱟᱨ ᱱᱚᱛᱮ ᱨᱮᱫᱚ ᱱᱟᱜ ᱜᱟᱯᱟ ᱥᱮᱛᱟᱜ ᱟᱹᱨᱩᱵ ᱵᱟᱲᱟ ᱞᱟᱹᱜᱤᱫ᱾ ᱱᱚᱰᱮ ᱵᱟ? ᱦᱳᱭ᱾ ᱚ ᱦᱚᱸ᱾ ᱦᱚᱸ, ᱱᱚᱰᱮ᱾ ᱦᱳᱭ᱾ ᱛᱷᱟᱹᱨᱤ ᱠᱚ, ᱵᱟᱹᱴᱤ ᱠᱚ᱾ ᱟᱨ ᱛᱟᱵᱚᱱ ᱦᱟᱸᱜ ᱱᱚᱣᱟ ᱯᱚᱞᱚ ᱞᱟᱛᱟᱨ ᱞᱟᱛᱟᱨ ᱛᱮ ᱱᱟᱜ ᱫᱟᱠᱟ ᱡᱚᱢ ᱞᱮ ᱪᱟᱞᱟᱜ ᱠᱟᱱᱟ᱾ ᱦᱟᱱᱛᱮ ᱨᱮ ᱛᱟᱵᱚᱱ ᱦᱤᱡᱩᱜ ᱠᱟᱱᱟ ᱠᱚ, ᱟᱨᱚ ᱱᱟᱹᱠᱩ ᱱᱟᱜ ᱠᱚ ᱢᱟᱲᱟᱝ ᱟᱠᱟᱱᱟ᱾ ᱚᱸᱰᱮ ᱱᱟᱜ ᱞᱮ ᱯᱟᱨᱚᱢ ᱮᱱᱟ᱾ ᱱᱚᱣᱟ ᱪᱮᱛᱟᱱ ᱛᱮᱫᱚ ᱱᱟᱜ ᱯᱷᱳᱨ ᱞᱮᱱ ᱢᱮᱱᱟᱜᱼᱟ, ᱯᱷᱳᱨ ᱞᱮᱱ᱾ ᱟᱨ ᱫᱟᱠᱟ ᱫᱚ ᱱᱟᱜ ᱦᱟᱱᱮ ᱦᱟᱸᱰᱮ ᱞᱮ ᱪᱟᱞᱟᱜ ᱠᱟᱱᱟ ᱱᱟᱜ᱾ ᱛᱟᱵᱚᱱ ᱱᱚᱰᱮ ᱱᱟᱜ ᱨᱩᱵᱤ, ᱤᱧᱟᱹᱜ ᱧᱩᱛᱩᱢ ᱫᱚ ᱨᱚᱵᱤ, ᱦᱮᱸ ᱪᱮ᱾ ᱱᱚᱣᱟ ᱫᱚ ᱨᱩᱵᱤ ᱟᱨ ᱵᱮᱵᱤ ᱦᱳᱴᱮᱞ ᱱᱟᱜ, ᱱᱚᱰᱮ ᱱᱟᱜ ᱞᱮ ᱡᱚᱢ ᱞᱟᱹᱜᱤᱫ᱾ ᱯᱩᱨᱟᱹ ᱞᱟᱛᱟᱨ ᱟᱬᱜᱚ ᱦᱩᱭᱩᱜᱼᱟ ᱵᱷᱟᱹᱭ ᱱᱚᱰᱮ ᱫᱚ᱾ ᱱᱚᱣᱟ ᱫᱚ ᱚᱠᱟ ᱦᱳᱴᱮᱞ ᱠᱟᱱᱟ? ᱨᱩᱵᱤ and baby. Baby. ᱪᱤᱨᱩ ᱯᱤᱴᱩ ᱡᱚᱛᱚ ᱠᱚ ᱫᱩᱲᱩᱵ ᱟᱠᱟᱱᱟ ᱱᱚᱝᱠᱟ ᱛᱮ᱾ ᱪᱤᱨᱩ ᱯᱤᱴᱩ ᱱᱩᱠᱩ ᱡᱚᱛᱚ ᱠᱚ ᱫᱩᱲᱩᱵ ᱟᱠᱟᱱᱟ᱾ ᱦᱮᱸ? ᱟᱫᱚ ᱚᱠᱚᱭ ᱠᱚ? ᱱᱩᱠᱩ ᱛᱟᱦᱞᱮ ᱱᱚᱝᱠᱟ ᱛᱮᱠᱚ ᱫᱩᱲᱩᱵ ᱟᱠᱟᱱᱟ, ᱯᱩᱨᱟᱹ ᱞᱚᱵ ᱜᱮ᱾ ᱟᱫᱚ ᱟᱨ ᱱᱟᱜ ᱪᱮᱫ ᱱᱟᱜ ᱠᱚ ᱠᱟᱱᱟ? ᱱᱩᱠᱤᱱ ᱦᱟᱲᱟᱢ ᱵᱩᱲᱦᱤ, ᱦᱟᱲᱟᱢ ᱟᱨ ᱵᱩᱲᱦᱤ᱾ ᱩᱱᱤ ᱫᱚ ᱦᱟᱲᱟᱢ ᱟᱨ ᱵᱩᱲᱦᱤ᱾ ᱦᱟᱲᱟᱢ ᱟᱨ ᱵᱩᱲᱦᱤ᱾ ᱩᱱᱤ ᱫᱚ ᱨᱟᱡᱮᱥ ᱦᱟᱲᱟᱢ ᱟᱨ ᱱᱩᱭ ᱫᱚ ᱟᱨ ᱱᱚᱛᱮ ᱨᱮᱫᱚ ᱱᱟᱜ ᱱᱩᱭ ᱫᱚ ᱵᱟᱵᱟ᱾ ᱵᱚᱞᱚ ᱚᱪᱚ ᱵᱟᱵᱟ᱾ ᱦᱚᱸ ᱵᱟᱵᱟ᱾ ᱚ, ᱟᱨ ᱠᱚᱱ ᱠᱷᱟᱭᱵᱮ ᱟᱯᱚᱱ? ମାଛ ମୁଣ୍ଡ। ମାଛ ମୁଣ୍ଡ। ମାଛ ମୁଣ୍ଡ ଖାଇବି। ᱟᱪᱪᱷᱟ᱾ ᱚᱱᱠᱟ ᱱᱟᱜ ᱡᱚᱛᱚ ᱦᱚᱲᱟᱜ ᱚᱰᱟᱨ ᱦᱟᱛᱟᱣ ᱦᱩᱭᱩᱜ ᱠᱟᱱᱟ, ᱚᱠᱚᱭ ᱪᱮᱫ ᱠᱚᱠᱚ ᱡᱚᱢᱟ᱾ ᱚ ᱦᱚ, ᱱᱚᱛᱮ ᱨᱮᱫᱚ ᱢᱚᱭᱛᱚᱨ ᱢᱮᱱᱟᱭᱟ ᱵᱟᱝ? ᱡᱚᱦᱟᱨ ᱜᱮ ᱢᱚᱭᱛᱚᱨ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ, ᱞᱟᱹᱭ ᱧᱚᱜ ᱵᱤᱱ? ᱱᱟᱯᱟᱭ ᱜᱮ᱾ ᱱᱟᱯᱟᱭ ᱜᱮᱛᱚ? ᱟᱨ ᱥᱤᱛᱩᱝ ᱠᱚ ᱩᱫᱽᱜᱟᱹᱨ ᱠᱚ ᱪᱮᱫ ᱞᱮᱠᱟ ᱵᱤᱱ ᱵᱩᱡᱷᱟᱹᱣᱮᱫᱼᱟ? ᱥᱤᱛᱩᱝ ᱧᱚᱜ ᱠᱟᱱᱟ, ᱩᱫᱽᱜᱟᱹᱨ ᱫᱚ ᱵᱩᱡᱷᱟᱹᱜ ᱠᱟᱱ ᱜᱮᱭᱟ᱾ ᱦᱳᱭ, ᱦᱳᱭ, ᱦᱳᱭ᱾ ᱟᱨ ᱱᱚᱰᱮ ᱱᱟᱜ ᱫᱟᱠᱟ ᱠᱚ ᱮᱢᱚᱜ ᱠᱟᱱᱟ, ᱪᱮᱫ ᱵᱤᱱ ᱡᱚᱢᱟ? ᱡᱤᱞ ᱵᱤᱱ ᱡᱚᱢᱟ ᱥᱮ ᱦᱟᱹᱠᱩ ᱵᱤᱱ ᱡᱚᱢ ᱠᱚᱣᱟ? ᱦᱟᱹᱠᱩ ᱚᱰᱟᱨ ᱦᱩᱭ ᱟᱠᱟᱱᱟ᱾ ᱦᱟᱹᱠᱩ, ᱦᱟᱹᱠᱩ ᱵᱚᱦᱚᱜ ᱥᱮ ᱵᱤᱱ ᱡᱚᱢᱟ ᱥᱮ ᱞᱟᱡ ᱨᱮᱜᱮ ᱥᱮ ᱡᱟᱸᱜᱟ ᱯᱤᱥ? ᱪᱩᱯᱤ ᱨᱮᱦᱚᱸ ᱜᱟᱱᱚᱜ ᱜᱮᱭᱟ᱾ ᱦᱮᱸ, ᱡᱟᱦᱟᱱᱟᱜ ᱜᱮ ᱧᱟᱢᱚᱜᱼᱟ, ᱚᱱᱟ ᱵᱟᱪᱷᱟᱣ ᱠᱚᱫᱚ ᱵᱟᱝᱟ᱾ ᱦᱳᱭ, ᱴᱷᱤᱠ᱾ ᱟᱫᱚ ᱛᱟᱵᱚᱱ ᱯᱩᱨᱟᱹ ᱱᱟᱦᱟᱜ ᱠᱚ ᱟᱹᱜᱩ ᱩᱛᱟᱹᱨᱟᱫ ᱞᱤᱧᱟ ᱟᱭᱴᱚᱢ᱾ ᱯᱩᱨᱟᱹ ᱞᱚᱵ ᱜᱮ ᱵᱷᱟᱹᱭ, ᱱᱚᱜᱼᱚᱭ ᱛᱟᱨᱟᱱ᱾ ᱱᱚᱜᱼᱚᱭ ᱛᱟᱨᱟᱱ᱾ ᱞᱟᱹᱴᱩ ᱞᱟᱹᱴᱩ ᱦᱟᱹᱠᱩ ᱠᱩᱴᱤ ᱠᱟᱱᱟ᱾ ᱟᱨ ᱱᱚᱰᱮ ᱱᱟᱦᱟᱜ ᱟᱹᱞᱩ ᱵᱷᱟᱡᱟ ᱢᱮᱱᱟᱜᱼᱟ᱾ ᱟᱨ ᱱᱚᱛᱮ ᱨᱮ ᱡᱟᱶᱟᱭ ᱛᱟᱵᱚᱱ᱾ ᱯᱩᱨᱟᱹ᱾ ᱜᱚᱢᱠᱮ᱾ ᱡᱚᱢ ᱢᱟ ᱡᱚᱢ ᱦᱩᱭᱩᱜ ᱠᱟᱱ ᱜᱮ, ᱵᱚᱰᱤ ᱵᱟᱭ ᱵᱮᱱᱟᱜ ᱠᱟᱱᱟ᱾ ᱚᱠᱟᱭ ᱢᱟᱱᱮ ᱱᱚᱰᱮ ᱪᱮᱫ ᱞᱤᱧ ᱢᱮᱱᱟ, ᱥᱮᱛᱟᱜ 10ᱴᱟ ᱞᱮᱠᱟ ᱠᱚ ᱡᱚᱢ ᱦᱚᱪᱚᱭᱮᱫ ᱞᱮᱭᱟ ᱟᱨ ᱟᱹᱭᱩᱵ ᱩᱛᱟᱹᱨ ᱠᱚᱢᱤᱴᱤ ᱴᱷᱮᱱ ᱥᱮᱴᱮᱨ ᱠᱟᱛᱮ ᱩᱛᱟᱹᱨ᱾ ᱚᱱᱟᱛᱮ ᱯᱟᱞᱮ ᱵᱟᱭ ᱵᱮᱱᱟᱜ᱾ ᱚᱱᱟᱛᱮ ᱵᱟᱹᱞᱤᱧ ᱢᱚᱴᱟᱜ ᱠᱟᱱᱟ᱾ ᱟᱫᱚ ᱪᱮᱫ ᱮᱢ ᱢᱮᱱᱟ, ᱡᱟᱛᱨᱟ ᱠᱚ ᱡᱚᱢ ᱫᱚ ᱟᱹᱰᱤ ᱠᱚᱥᱴᱚ, ᱱᱤᱡᱮᱨᱟᱜ ᱠᱚᱫᱚ ᱡᱚᱢ ᱵᱟᱲᱟ ᱞᱮᱫᱼᱟ ᱟᱨ ᱦᱮᱸ᱾ ᱚᱱᱟ ᱠᱚᱛᱮ ᱦᱚᱸ ᱢᱮᱱᱮᱡᱽ ᱦᱩᱭᱩᱜ ᱠᱟᱱᱟ᱾ ᱴᱷᱤᱠ ᱜᱮᱭᱟ, ᱟᱨᱦᱚᱸ ᱱᱚᱝᱠᱟ ᱪᱟᱹᱞᱩ ᱵᱟᱲᱟ ᱟᱠᱟᱫ ᱜᱮᱭᱟ ᱟᱨ ᱪᱮᱫ, ᱦᱟᱹᱠᱩ ᱠᱩᱴᱤ, ᱟᱨ ᱱᱚᱛᱮ ᱨᱮ ᱪᱮᱫ ᱠᱚ ᱪᱮᱫ ᱠᱚ ᱟᱨ ᱱᱚᱣᱟ ᱠᱚ ᱠᱟᱹᱡ ᱟᱭᱴᱮᱢ ᱫᱚ ᱵᱷᱮᱜᱟᱨ ᱵᱷᱮᱜᱟᱨ ᱜᱮᱭᱟ᱾ ᱟᱹᱰᱤ ᱮᱴᱟᱜ ᱜᱮᱭᱟ᱾ ᱢᱟᱨ ᱞᱮᱜᱮ ᱵᱚᱱ᱾ ᱯᱟᱺᱰᱩ ᱥᱟᱨ, ᱯᱟᱺᱰᱩ ᱥᱟᱨ, ᱱᱚᱣᱟ ᱫᱷᱟᱨᱮ ᱯᱟᱺᱰᱩ ᱥᱟᱨ ᱱᱟᱜ ᱪᱮᱫ ᱞᱮᱠᱟᱱ ᱠᱩᱴᱤ ᱠᱚ ᱮᱢ ᱟᱠᱟᱫᱮᱭᱟ? ᱵᱷᱩᱜᱟᱹᱜ, ᱵᱷᱩᱜᱟᱹᱜ ᱠᱩᱴᱤ᱾ ᱵᱷᱩᱜᱟᱹᱜ ᱠᱩᱴᱤ᱾ ᱛᱟᱞᱟ ᱫᱚ ᱜᱩᱞᱟᱹᱭ ᱪᱟᱯᱟ ᱵᱷᱩᱜᱟᱹᱜ᱾ ᱵᱷᱩᱜᱟᱹᱜ ᱢᱮᱱᱟᱜᱼᱟ ᱛᱟᱞᱟ ᱨᱮ ᱵᱟᱝ? ᱦᱚᱸ᱾ ᱟᱨ ᱱᱚᱛᱮ ᱨᱮ ᱛᱟᱵᱚᱱ ᱫᱮᱵᱮᱱ ᱵᱟᱹᱵᱩ, ᱩᱱᱤ ᱪᱮᱫ ᱞᱮᱠᱟᱱᱟᱜ ᱮ ᱯᱟᱲᱟᱣ ᱟᱠᱟᱫᱼᱟ? ᱟᱫᱚ ᱞᱟᱹᱴᱩ ᱞᱟᱹᱴᱩ ᱠᱩᱴᱤ ᱛᱟᱵᱚᱱ, ᱦᱟᱹᱠᱩ ᱠᱩᱴᱤ ᱛᱟᱵᱚᱱ, ᱠᱩᱴᱤ ᱡᱟᱹᱱᱩᱢ ᱨᱮᱦᱚᱸ ᱟᱹᱰᱤ ᱢᱚᱡᱽ ᱠᱩᱴᱤ ᱛᱟᱵᱚᱱ, ᱮᱠᱫᱚᱢ ᱠᱚᱲᱟ ᱠᱩᱴᱤ᱾ ᱮᱠᱫᱚᱢ ᱟᱹᱵᱤᱱᱟᱜ ᱦᱚᱸ ᱠᱚ, ᱟᱹᱵᱤᱱᱟᱜ ᱦᱚᱸ ᱤᱭᱟᱹ ᱜᱮᱭᱟ ᱠᱚ᱾ ᱟᱹᱞᱤᱧᱟᱜ ᱵᱷᱩᱜᱟᱹᱜ ᱜᱮᱭᱟ, ᱦᱟᱱᱮ᱾ ᱱᱟᱜ ᱡᱚᱢ ᱵᱟᱲᱟ ᱠᱟᱛᱮ ᱱᱟᱜ ᱱᱤᱛᱚᱜ ᱫᱚ ᱱᱟᱜ ᱞᱮ ᱦᱮᱡ ᱟᱠᱟᱱᱟ ᱱᱚᱣᱟ ᱯᱷᱤᱞᱰ ᱛᱮ᱾ ᱱᱚᱣᱟ ᱫᱚ ᱱᱟᱜ ᱯᱷᱤᱞᱰ ᱠᱟᱱᱟ᱾ ᱟᱨ ᱯᱟᱹᱪᱷᱞᱟᱹ ᱥᱮᱱ ᱨᱮ ᱱᱟᱜ ᱚᱱᱛᱮ ᱨᱮ ᱫᱟᱨᱮ ᱵᱩᱴᱟᱹ ᱨᱮ ᱡᱷᱚᱛᱚ ᱱᱟᱜ ᱠᱚ ᱡᱤᱨᱟᱹᱣ ᱵᱟᱲᱟ ᱟᱠᱟᱱ ᱛᱟᱞᱮᱭᱟ, ᱱᱚᱝᱠᱟ ᱛᱟᱵᱚᱱ᱾ ᱟᱨ ᱛᱮᱦᱮᱧ ᱧᱤᱫᱟᱹ ᱫᱚ ᱱᱟᱜ ᱱᱚᱰᱮ ᱞᱮ ᱯᱨᱳᱜᱨᱟᱢᱟ, ᱱᱚᱣᱟ ᱨᱟᱡᱽᱜᱷᱟᱴ᱾ ᱚᱸᱰᱮ ᱱᱟᱜ ᱞᱮ ᱥᱮᱴᱮᱨ ᱩᱛᱟᱹᱨ ᱟᱠᱟᱱᱟ᱾ ᱟᱨ ᱱᱚᱣᱟ ᱵᱷᱤᱰᱤᱭᱳ ᱱᱟᱜ ᱞᱚᱜᱚᱱ ᱫᱷᱟᱨᱟᱧ ᱟᱯᱞᱳᱰᱮᱫ ᱛᱟᱵᱚᱣᱟ᱾ ᱟᱨ ᱠᱚᱱᱴᱤᱱᱤᱭᱩ ᱢᱟ ᱱᱟᱜ ᱵᱟᱹᱧ ᱫᱟᱲᱮᱭᱟᱜ ᱠᱟᱱ ᱛᱟᱵᱚᱣᱟ ᱥᱮ᱾ ᱟᱫᱚ ᱦᱚᱞᱟ ᱢᱟᱫᱷᱮᱨ ᱱᱟᱜ ᱯᱷᱟᱸᱠᱟ ᱛᱟᱦᱮᱱ ᱠᱟᱱ ᱠᱷᱟᱹᱛᱤᱨ ᱱᱟᱜ ᱛᱮᱦᱮᱧ ᱫᱚ ᱱᱤᱛᱚᱜ ᱵᱟᱹᱧ ᱡᱟᱹᱯᱤᱫᱮᱫ ᱛᱟᱵᱚᱣᱟ᱾ ᱟᱫᱚ ᱟᱯᱮ ᱱᱟᱜ ᱤᱧ ᱵᱟᱲᱟᱭ ᱦᱚᱪᱚᱭᱮᱫ ᱯᱮ ᱛᱟᱵᱚᱣᱟ ᱡᱮ ᱱᱟᱜ ᱨᱟᱡᱽᱜᱷᱟᱴ ᱱᱟᱜ ᱞᱮ ᱥᱮᱴᱮᱨ ᱟᱠᱟᱱᱟ᱾ ᱟᱨ ᱛᱮᱦᱮᱧ ᱱᱚᱰᱮ ᱞᱮ ᱯᱨᱳᱜᱨᱟᱢᱮᱜᱼᱟ᱾ ᱛᱟᱨᱯᱚᱨᱮ ᱜᱟᱯᱟ ᱫᱚ ᱱᱟᱜ ᱞᱮ ᱪᱟᱞᱟᱜᱼᱟ ᱵᱟᱹᱨᱤᱯᱟᱫᱟ ᱥᱩᱨ ᱪᱷᱟᱸᱪᱚ, ᱪᱷᱟᱸᱪᱚ ᱥᱮ ᱪᱷᱟᱸᱪᱟ ᱱᱟᱦᱟᱜ, ᱦᱮᱸ ᱪᱮ, ᱵᱟᱹᱨᱤᱯᱟᱫᱟ ᱥᱩᱨ᱾ ᱛᱟᱨᱯᱚᱨᱮ ᱚᱸᱰᱮ ᱠᱷᱚᱱᱟᱜ ᱱᱟᱦᱟᱜ ᱜᱟᱯᱟ ᱢᱟ ᱱᱟᱦᱟᱜ 27 ᱛᱟᱹᱨᱤᱠᱷ, 28 ᱛᱟᱹᱨᱤᱠᱷ ᱱᱟᱦᱟᱜ ᱞᱮ ᱪᱟᱞᱟᱜᱼᱟ ᱡᱟᱢᱥᱩᱲᱤ, ᱛᱟᱨᱯᱚᱨᱮ 29 ᱛᱟᱹᱨᱤᱠᱷ ᱱᱟᱦᱟᱜ ᱞᱮ ᱪᱟᱞᱟᱜᱼᱟ ᱯᱟᱠᱴᱤᱭᱟᱹ, ᱛᱟᱨᱯᱚᱨᱮ 30 ᱛᱟᱹᱨᱤᱠᱷ ᱱᱟᱦᱟᱜ ᱞᱮ ᱪᱟᱞᱟᱜᱼᱟ ᱜᱚᱨᱩᱲ ᱵᱟᱥᱟ᱾ ᱚᱱᱠᱟᱱᱟᱜ ᱛᱟᱵᱚᱱ ᱱᱟᱦᱟᱜ ᱱᱤᱭᱟᱹ ᱪᱮᱱ ᱨᱮᱱᱟᱜ ᱱᱟᱦᱟᱜ ᱟᱯᱰᱮᱴ᱾ ᱛᱟᱨᱯᱚᱨᱮ ᱢᱤᱫ ᱫᱤᱱ ᱪᱷᱩᱴᱤ ᱯᱚᱨᱮ ᱱᱟᱦᱟᱜ ᱟᱨᱦᱚᱸ ᱱᱟᱦᱟᱜ 1 ᱛᱟᱹᱨᱤᱠᱷ ᱱᱟᱦᱟᱜ ᱞᱮ ᱪᱟᱞᱟᱜᱼᱟ ᱨᱟᱭᱵᱚᱱᱤᱭᱟᱹ, ᱵᱟᱞᱮᱥᱚᱨ, ᱦᱮᱸ ᱪᱮ᱾ ᱚᱱᱠᱟ ᱛᱟᱵᱚᱱ ᱱᱟᱦᱟᱜ ᱟᱯᱰᱮᱴ ᱱᱟᱦᱟᱜ ᱠᱤᱪᱷᱩ ᱱᱟᱦᱟᱜ ᱱᱚᱣᱟ ᱵᱷᱤᱰᱤᱭᱳ ᱨᱮᱜᱮ ᱱᱟᱦᱟᱜ ᱤᱧ ᱵᱟᱲᱟᱭ ᱦᱚᱪᱚᱭᱮᱫ ᱯᱮ ᱛᱟᱵᱚᱣᱟ᱾ ᱟᱨ ᱛᱟᱵᱚᱱ ᱱᱟᱦᱟᱜ ᱵᱷᱤᱰᱤᱭᱳ ᱨᱮ ᱱᱟᱦᱟᱜ ᱤᱧ ᱫᱮᱠᱷᱟᱣ ᱯᱮᱭᱟ ᱢᱤᱫᱴᱟᱝ, ᱦᱮᱸ ᱪᱮ, ᱟᱞᱮ ᱥᱮᱫ ᱨᱮ ᱢᱤᱫᱴᱟᱝ ᱵᱚᱢ ᱧᱩᱨ ᱞᱮᱱᱟ᱾ ᱚᱱᱟ ᱫᱚ ᱢᱟᱱᱮ ᱵᱤᱥᱥᱚ ᱡᱩᱫᱽᱫᱷᱚ, ᱥᱮᱠᱮᱱᱰ ᱵᱤᱥᱥᱚ ᱡᱩᱫᱽᱫᱷᱚ ᱡᱚᱠᱷᱚᱱ, ᱩᱱ ᱡᱚᱠᱷᱚᱱ ᱚᱱᱟ ᱵᱚᱢ ᱵᱟᱭ ᱢᱤᱥᱴᱮᱠ ᱢᱟᱱᱮ ᱱᱟᱦᱟᱜ ᱧᱩᱨ ᱞᱮᱱᱟ᱾ ᱚᱱᱟ ᱫᱚ ᱟᱞᱮ ᱚᱱᱟ ᱵᱚᱦᱲᱟᱜᱩᱲᱟᱹ ᱡᱟᱯᱟᱜ ᱨᱮᱜᱮ ᱱᱟᱦᱟᱜ, ᱚᱱᱟ ᱥᱚᱵᱚᱨᱱᱟᱠᱷᱟ ᱜᱟᱰᱟ ᱫᱷᱟᱨᱮ ᱨᱮ ᱵᱟᱨᱭᱟ ᱵᱚᱢ ᱛᱟᱦᱮᱸ ᱠᱟᱱᱟ, 227 ᱠᱤᱞᱳ ᱠᱟᱛᱮ ᱛᱟᱦᱮᱸ ᱠᱟᱱᱟ, ᱦᱮᱸ ᱪᱮ᱾ ᱟᱨ ᱟᱹᱰᱤ ᱰᱮᱧᱡᱟᱨ ᱵᱚᱢ ᱛᱟᱦᱮᱸ ᱠᱟᱱᱟ᱾ ᱛᱚ ᱚᱱᱟ ᱱᱟᱦᱟᱜ ᱠᱚ ᱰᱤᱯᱷᱤᱭᱩᱡᱽ ᱠᱮᱜᱼᱟ᱾ ᱨᱟᱸᱪᱤ ᱠᱷᱚᱱᱟᱜ ᱠᱚ ᱦᱮᱡ ᱞᱮᱱᱟ ᱟᱵᱚᱨᱮᱱ ᱡᱟᱦᱟᱸ ᱠᱤ ᱢᱤᱞᱤᱴᱟᱨᱤ ᱚᱯᱷᱤᱥᱟᱨ ᱠᱚ, ᱡᱟᱦᱟᱸᱭ ᱠᱤ ᱱᱚᱣᱟ ᱵᱚᱢ ᱤᱫᱤ ᱠᱟᱛᱮ ᱱᱟᱦᱟᱜ ᱠᱚ ᱵᱟᱰᱟᱭᱟ, ᱩᱱᱠᱩ ᱠᱚ ᱰᱤᱯᱷᱤᱭᱩᱡᱽ ᱠᱟᱜ ᱛᱟᱵᱚᱣᱟ᱾ ᱟᱨ ᱱᱤᱭᱟᱹ ᱜᱷᱟᱹᱲᱤᱡ ᱫᱚ ᱱᱟᱦᱟᱜ ᱪᱮᱫ ᱦᱚᱸ ᱚᱱᱠᱟ ᱫᱚ ᱱᱟᱦᱟᱜ ᱵᱚᱛᱚᱨ ᱵᱟᱹᱱᱩᱜᱼᱟ᱾ ᱢᱟᱲᱟᱝ ᱫᱚ ᱠᱤᱪᱷᱩ ᱵᱚᱛᱚᱨ ᱛᱟᱦᱮᱸ ᱠᱟᱱ ᱜᱮᱭᱟ, ᱦᱩᱱᱟᱹᱝ ᱚᱱᱟ ᱵᱚᱢ ᱡᱟᱦᱟᱸ ᱞᱮᱠᱟ ᱵᱞᱟᱥᱴ ᱠᱚᱜᱼᱟ, ᱢᱟᱱᱮ ᱟᱞᱮ ᱢᱟ ᱵᱚᱦᱲᱟᱜᱩᱲᱟᱹ ᱥᱩᱨ ᱨᱮᱜᱮ ᱥᱮ, ᱛᱚ ᱛᱤᱱᱟᱹᱜ ᱡᱷᱟᱹᱞ ᱪᱟᱞᱟᱣ ᱠᱚᱜᱼᱟ ᱚᱱᱟ ᱫᱚ ᱱᱟᱦᱟᱜ ᱵᱚᱛᱚᱨ ᱵᱩᱡᱷᱟᱹᱜᱼᱟ ᱥᱮ, ᱚᱱᱟ ᱡᱮᱦᱮᱛᱩ ᱵᱚᱢ ᱠᱟᱱᱟ ᱵᱷᱟᱹᱭ, ᱚᱱᱟ ᱡᱩᱫᱽᱫᱷᱚ ᱨᱮᱱᱟᱜ ᱵᱚᱢ, ᱚᱱᱟ ᱛᱤᱱᱟᱹᱜ ᱢᱟᱨᱟᱝ ᱠᱷᱚᱛᱤ ᱚᱱᱟ ᱫᱚ ᱱᱟᱦᱟᱜ ᱵᱟᱵᱚᱱ ᱵᱟᱲᱟᱭᱟ᱾ ᱛᱚ ᱵᱟᱲᱟᱭᱚᱜ ᱠᱟᱱᱟ ᱡᱮ 5 ᱠᱤᱞᱳᱢᱤᱴᱟᱨ ᱫᱷᱟᱹᱵᱤᱡ ᱫᱚ ᱱᱟᱦᱟᱜ ᱠᱷᱚᱛᱤ ᱠᱮ ᱜᱮᱭᱟ᱾ ᱟᱫᱚ ᱚᱱᱟ ᱫᱚ ᱱᱟᱦᱟᱜ ᱠᱚ ᱱᱚᱝᱠᱟ ᱠᱮᱜᱼᱟ, 10 ᱯᱷᱩᱴ ᱠᱚ ᱰᱷᱚᱰᱟ ᱠᱚ ᱞᱟ ᱠᱮᱜᱼᱟ, ᱛᱟᱨᱯᱚᱨᱮ ᱵᱟᱹᱞᱤ ᱛᱮᱠᱚ ᱛᱚᱯᱟ ᱠᱮᱜᱼᱟ, ᱛᱟᱨᱯᱚᱨᱮ ᱰᱤᱱᱟᱢᱟᱭᱤᱴ ᱛᱮ ᱯᱩᱨᱟᱹ ᱚᱱᱟ ᱫᱚᱠᱚ ᱵᱞᱟᱥᱴ ᱠᱮᱜᱼᱟ᱾ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱜᱼᱚ ᱱᱚᱝᱠᱟ ᱛᱟᱵᱚᱱ ᱯᱩᱨᱟᱹ ᱠᱚ ᱵᱞᱟᱥᱴ ᱠᱮᱜᱼᱟ ᱵᱷᱟᱹᱭ, ᱢᱟᱱᱮ ᱯᱩᱨᱟᱹ ᱟᱹᱰᱤ ᱪᱮᱛᱟᱱ ᱫᱷᱟᱹᱵᱤᱡ ᱫᱷᱩᱣᱟᱹ ᱨᱟᱠᱟᱵ ᱮᱱᱟ᱾ ᱟᱫᱚ ᱯᱩᱞᱤᱥ ᱠᱚ ᱛᱟᱦᱮᱸ ᱠᱟᱱ ᱜᱮᱭᱟ ᱚᱸᱰᱮ ᱫᱚ ᱱᱟᱦᱟᱜ, ᱵᱟᱠᱚ ᱥᱩᱨ ᱦᱚᱪᱚᱣᱟᱜ ᱠᱟᱱ ᱜᱮ ᱛᱟᱦᱮᱸᱫ᱾ ᱛᱚ ᱥᱟᱺᱜᱤᱧ ᱠᱷᱚᱱᱟᱜ ᱡᱟᱦᱟᱸᱭ ᱵᱚᱭᱦᱟ ᱜᱮ ᱱᱟᱦᱟᱜ ᱠᱚ ᱵᱷᱤᱰᱤᱭᱳ ᱟᱠᱟᱫ ᱛᱟᱵᱚᱣᱟ, ᱟᱵᱚ ᱵᱚᱱ ᱧᱮᱞ ᱫᱟᱲᱮᱭᱟᱜ ᱠᱟᱱᱟ ᱛᱮᱦᱮᱧ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾